ᱡᱷᱟᱲᱠᱷᱚᱸᱰ ᱯᱚᱱᱚᱛ ᱨᱮ 33 ᱜᱚᱴᱟᱝ ᱠᱟᱹᱢᱤ ᱡᱚᱝ ᱦᱚᱲ, ᱡᱟᱦᱟᱸ ᱫᱚ ᱥᱟᱣᱩᱛᱷ ᱟᱯᱷᱨᱤᱠᱟ ᱨᱮᱱᱟᱜ ᱢᱟᱞᱮ ᱨᱮᱠᱚ ᱟᱴᱚᱠ ᱞᱮᱱᱟ ᱟᱨ ᱩᱱᱠᱩ ᱚᱲᱟᱜ ᱛᱮ ᱨᱩᱣᱟᱹᱲ ᱟᱹᱜᱩ ᱦᱚᱪᱚ ᱞᱟᱹᱜᱤᱫ ᱛᱮ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱴᱷᱮᱱ ᱠᱚ ᱟᱨᱫᱟᱥ ᱞᱮᱱᱟ᱾ ᱩᱱᱠᱩ 33 ᱜᱚᱴᱟᱝ ᱠᱟᱹᱢᱤ ᱡᱚᱝ ᱦᱚᱲ ᱠᱚ ᱢᱩᱫᱽᱨᱮ ᱦᱚᱞᱟ ᱛᱩᱨᱩᱭ ᱜᱚᱴᱟᱝ ᱦᱚᱲ ᱠᱚ ᱯᱚᱱᱚᱛ ᱛᱮᱠᱚ ᱨᱩᱣᱟᱹᱲ ᱟᱹᱜᱩ ᱠᱮᱫ ᱠᱚᱣᱟ᱾ ᱡᱟᱦᱟᱸ ᱥᱩᱵᱤᱥᱛᱟ ᱮᱢᱚᱜ ᱨᱮᱱᱟᱜ ᱠᱟᱛᱷᱟ ᱢᱮᱛᱟ ᱠᱟᱛᱮ ᱠᱚ ᱤᱫᱤ ᱞᱮᱫ ᱠᱚᱣᱟ ᱥᱟᱣᱩᱛᱷ ᱟᱯᱷᱨᱤᱠᱟ, ᱚᱱᱟ ᱵᱟᱝ ᱠᱚ ᱧᱟᱢᱮᱫ ᱠᱟᱱ ᱛᱟᱦᱮᱱᱟ᱾ ᱱᱚᱝᱠᱟ ᱜᱮᱠᱚ ᱟᱯᱷᱩᱛ ᱠᱚ ᱨᱟᱠᱟᱵ ᱠᱟᱫᱟ ᱠᱟᱹᱢᱤ ᱡᱚᱝ ᱦᱚᱲ ᱠᱚ᱾ ᱠᱟᱛᱷᱟ ᱨᱮ ᱢᱮᱱᱟᱜ ᱟᱠᱟᱫᱟ, ᱨᱮᱸᱜᱮᱡ ᱡᱟᱞᱟ ᱫᱚ ᱟᱹᱰᱤ ᱜᱮ ᱡᱟᱞᱟᱣᱟ᱾ ᱟᱨ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱜᱷᱟᱨᱚᱸᱡᱽ ᱨᱮᱱ ᱢᱟᱹᱞᱤᱠ ᱨᱳᱡᱽᱜᱟᱨ ᱮ ᱯᱟᱸᱡᱟᱭᱟ᱾ ᱟᱨ ᱨᱳᱡᱽᱜᱟᱨ ᱯᱟᱸᱡᱟᱭ ᱞᱟᱹᱜᱤᱫ ᱛᱮ ᱡᱟᱦᱟᱸ ᱨᱮᱜᱮ ᱱᱟᱯᱟᱭ ᱠᱟᱹᱢᱤ ᱧᱟᱢᱚᱜᱼᱟ, ᱚᱸᱰᱮ ᱜᱮ ᱩᱱᱤ ᱢᱟᱹᱞᱤᱠ ᱮ ᱪᱟᱞᱟᱜᱼᱟ᱾ ᱚᱱᱠᱟ ᱜᱮ ᱠᱤᱪᱷᱤ ᱜᱟᱱ ᱡᱷᱟᱲᱠᱷᱚᱸᱰ ᱯᱚᱱᱚᱛ ᱨᱮᱱ 33 ᱜᱚᱴᱟᱝ ᱠᱟᱹᱢᱤ ᱡᱚᱝ ᱦᱚᱲ, ᱡᱟᱦᱟᱸ ᱫᱚ ᱠᱟᱹᱢᱤ ᱮᱢ ᱧᱩᱛᱩᱢ ᱠᱟᱛᱮ ᱥᱟᱣᱩᱛᱷ ᱟᱯᱷᱨᱤᱠᱟ ᱨᱮᱠᱚ ᱤᱫᱤ ᱞᱮᱫ ᱠᱚᱣᱟ ᱟᱨ ᱚᱸᱰᱮ ᱱᱟᱯᱟᱭ ᱥᱩᱵᱤᱥᱛᱟ ᱧᱟᱢᱚᱜᱼᱟ ᱢᱮᱱᱛᱮ ᱠᱟᱹᱢᱤ ᱨᱮᱠᱚ ᱫᱷᱩᱨᱟᱹᱣ ᱞᱮᱫ ᱠᱚᱣᱟ᱾ ᱤᱱᱟᱹ ᱛᱟᱭᱚᱢ ᱠᱟᱹᱢᱤ ᱠᱟᱹᱢᱤ ᱛᱩᱞᱩᱡ ᱛᱮ ᱩᱱᱠᱩ ᱡᱟᱦᱟᱸ ᱥᱩᱵᱤᱥᱛᱟ ᱢᱮᱱ ᱠᱟᱛᱮ ᱠᱟᱹᱢᱤ ᱛᱮᱠᱚ ᱤᱫᱤ ᱞᱮᱫ ᱠᱚᱣᱟ, ᱚᱱᱟ ᱥᱩᱵᱤᱥᱛᱟ ᱩᱱᱠᱩ ᱚᱸᱰᱮ ᱵᱟᱝ ᱠᱚ ᱧᱟᱢᱮᱫ ᱠᱟᱱ ᱛᱟᱦᱮᱱᱟ᱾ ᱤᱱᱟᱹ ᱛᱟᱭᱚᱢ ᱩᱱᱠᱩ 4 ᱪᱟᱸᱫᱚ ᱟᱠᱚ ᱡᱟᱦᱟᱸ ᱠᱚ ᱠᱟᱹᱢᱤ ᱞᱮᱜᱼᱟ, ᱚᱱᱟ ᱨᱮᱭᱟᱜ ᱠᱟᱹᱣᱰᱤ ᱦᱚᱸ ᱵᱟᱝ ᱠᱚ ᱮᱢᱟ ᱠᱚ ᱠᱟᱱ ᱛᱟᱦᱮᱱᱟ᱾ ᱤᱱᱟᱹ ᱛᱟᱭᱚᱢ ᱩᱱᱠᱩ ᱨᱮᱸᱜᱮᱡ ᱛᱮ ᱟᱹᱰᱤ ᱠᱚ ᱮᱴᱠᱮᱴᱚᱬᱮᱜ ᱠᱟᱱ ᱛᱟᱦᱮᱱᱟ᱾ ᱤᱱᱟᱹ ᱛᱟᱭᱚᱢ ᱥᱳᱥᱟᱞ ᱢᱤᱰᱤᱭᱟ ᱦᱚᱛᱮᱡ ᱛᱮ ᱩᱱᱠᱩ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱧᱩᱛᱩᱢ ᱛᱮ ᱚᱱᱟ ᱵᱷᱤᱰᱤᱭᱳ ᱠᱚ ᱯᱳᱥᱴ ᱞᱮᱜᱼᱟ᱾ ᱚᱱᱟ ᱵᱷᱤᱰᱤᱭᱳ ᱨᱮ ᱱᱮᱦᱚᱨ ᱞᱮᱱᱟ ᱠᱚ ᱡᱮ ᱡᱟᱦᱟᱸ ᱞᱮᱠᱟᱛᱮ ᱟᱞᱮ ᱱᱚᱰᱮ ᱡᱚᱢᱟᱜ ᱵᱮᱵᱚᱥᱛᱷᱟ ᱟᱞᱮ ᱢᱮ ᱟᱨ ᱱᱚᱰᱮ ᱠᱷᱚᱱ ᱟᱞᱮ ᱡᱟᱛᱮ ᱱᱤᱡᱮᱨᱟᱜ ᱫᱤᱥᱚᱢ ᱛᱮᱞᱮ ᱨᱩᱣᱟᱹᱲ ᱫᱟᱲᱮᱭᱟᱜ ᱢᱟ᱾ ᱤᱱᱟᱹ ᱛᱟᱭᱚᱢ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱩᱱᱠᱩ ᱡᱚᱢ ᱦᱚᱪᱚ ᱞᱟᱹᱜᱤᱫ ᱛᱮ ᱵᱮᱵᱚᱥᱛᱷᱟ ᱮᱢᱟᱜ ᱠᱚᱣᱟᱭ᱾ ᱟᱨ ᱤᱱᱟᱹ ᱛᱟᱭᱚᱢ 33 ᱜᱚᱴᱟᱝ ᱠᱟᱹᱢᱤ ᱡᱚᱝ ᱦᱚᱲ ᱢᱩᱫᱽᱨᱮ ᱛᱩᱨᱩᱭ ᱜᱚᱴᱟᱝ ᱦᱚᱲ ᱡᱷᱟᱲᱠᱷᱚᱸᱰ ᱯᱚᱱᱚᱛ ᱛᱮ ᱨᱩᱣᱟᱹᱲ ᱟᱹᱜᱩ ᱠᱮᱫ ᱠᱚᱣᱟᱭ᱾ ᱨᱩᱣᱟᱹᱲ ᱦᱮᱡ ᱠᱟᱱ ᱩᱱᱠᱩ ᱦᱚᱲ ᱫᱚ ᱨᱟᱸᱪᱤ ᱨᱮᱭᱟᱜ ᱮᱭᱟᱨᱯᱳᱨᱴ ᱨᱮ ᱯᱷᱮᱰ ᱠᱟᱛᱮ ᱡᱷᱟᱲᱠᱷᱚᱸᱰ ᱫᱤᱥᱚᱢ ᱨᱮᱭᱟᱜ ᱚᱛ ᱦᱟᱥᱟ ᱡᱚᱴᱮᱫ ᱠᱟᱛᱮ ᱰᱚᱵᱚᱜ ᱠᱮᱫᱟ ᱠᱚ᱾ ᱟᱨ ᱤᱱᱟᱹ ᱛᱟᱭᱚᱢ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱥᱟᱨᱦᱟᱣ ᱠᱚ ᱪᱟᱞ ᱟᱠᱟᱫᱮᱭᱟ᱾ हाँ, हम माली में हम लोग 33 आदमी फंसे हुए थे। कितना आदमी? 33 आदमी। अच्छा। तो मीडिया वाला से हम लोग सिकंदर अली के पास हम लोग फोटो वोटो भेजे। हाँ। तो मीडिया वाला से द्वारा से हम लोग को बहुत अभी झारखंड वापसी के लिए बुलाया। तो हम लोग अभी अच्छा से छः आदमी पहुंच चुका हूँ। अभी छः सात आदमी कल 6 तारीख को उन लोग को फ्लाइट है। मीडिया वाला के दोनों को हम लोग धन्यवाद करता हूँ। मीडिया से और राज्य सरकार, केंद्र सरकार, सबको धन्यवाद देता हूँ। मीडिया पर आभारी से हम लोग को धन्यवाद से हम लोग ᱵᱟᱲᱟᱭ ᱛᱮᱱᱟᱜ ᱠᱟᱛᱷᱟ ᱠᱟᱱᱟ, ᱯᱟᱨᱚᱢᱮᱱ ᱪᱟᱸᱫᱚ ᱱᱩᱠᱩ 33 ᱜᱚᱴᱟᱝ ᱠᱟᱹᱢᱤ ᱡᱚᱝ ᱦᱚᱲ ᱥᱟᱣᱩᱛᱷ ᱟᱯᱷᱨᱤᱠᱟ ᱛᱮᱠᱚ ᱪᱟᱞᱟᱣ ᱞᱮᱱᱟ, ᱡᱟᱦᱟᱸ ᱨᱮ ᱱᱩᱠᱩ ᱦᱚᱲ 400 ᱰᱚᱞᱟᱨ, ᱢᱮᱱᱫᱚ 29,725 ᱴᱟᱠᱟ ᱪᱟᱸᱫᱚ ᱯᱤᱪᱷᱩ ᱮᱢᱚᱜ ᱨᱮᱭᱟᱜ ᱠᱟᱛᱷᱟ ᱛᱟᱦᱮᱸ ᱠᱟᱱᱟ᱾ ᱩᱱᱠᱩ ᱠᱟᱹᱢᱤ ᱡᱚᱝ ᱦᱚᱲ ᱠᱚᱣᱟᱜ ᱞᱟᱹᱭ ᱡᱮ ᱡᱟᱦᱟᱸ ᱛᱤᱱᱟᱹᱜ ᱦᱚᱲ ᱱᱚᱰᱮ ᱠᱷᱚᱱ ᱥᱟᱣᱩᱛᱷ ᱟᱯᱷᱨᱤᱠᱟ ᱛᱮᱠᱚ ᱪᱟᱞᱟᱣ ᱠᱟᱱ ᱛᱟᱦᱮᱱᱟ, ᱩᱱᱠᱩᱣᱟᱜ ᱯᱟᱥᱯᱳᱨᱴ ᱦᱚᱸ ᱩᱱᱤ ᱴᱷᱤᱠᱟᱹᱫᱟᱨ ᱴᱷᱮᱱ ᱛᱟᱦᱮᱸ ᱠᱟᱱᱟ ᱟᱨ ᱩᱱᱤ ᱴᱷᱤᱠᱟᱹᱫᱟᱨ ᱚᱸᱰᱮ ᱠᱷᱚᱱᱟᱜ ᱧᱤᱨ ᱠᱟᱛᱮ ᱵᱷᱟᱨᱚᱛ ᱫᱤᱥᱚᱢ ᱛᱮ ᱨᱩᱣᱟᱹᱲ ᱦᱮᱡ ᱠᱟᱱᱟᱭ᱾ ᱤᱱᱟᱹ ᱛᱟᱭᱚᱢ ᱱᱩᱠᱩ 33 ᱜᱚᱴᱟᱝ ᱢᱚᱡᱽᱫᱩᱨ ᱟᱸᱰᱟᱜ ᱴᱟᱯᱟᱜ ᱞᱮᱱᱟ ᱠᱚ ᱟᱨ ᱡᱚᱢ ᱧᱩ ᱤᱫᱤ ᱠᱟᱛᱮ ᱟᱹᱰᱤ ᱠᱚ ᱮᱴᱠᱮᱴᱚᱬᱮᱜ ᱠᱟᱱ ᱛᱟᱦᱮᱱᱟ᱾ देखिए, हम लोग उसके लिए उनका मैपिंग करें। पहले तो कोविड के समय में जो भी डेटाबेस हमारे पास आया कंट्रोल रूम को, तो हम लोग उनको कॉल कर रहे हैं, साथ ही साथ उनको रजिस्ट्रेशन के लिए फैसिलिटेट कर रहे हैं। और जैसे वो रजिस्टर करते हैं तो वो जो भी स्कीम्स है, श्रम विभाग की जो भी स्कीम्स है, उनके तहत उनको इंटाइटलमेंट्स भी मिलते हैं। उनके परिवार वाले को सुरक्षित रखने के लिए हम लोग उनको स्कीम्स के माध्यम से जोड़ रहे हैं। साथ ही साथ परिवार के अन्य सदस्यों का भी हम लोग रजिस्ट्रेशन करते हैं। ये माली, south Africa, one of the countries में ये लोग फंस गए थे। इनका ये ऐसा हुआ था कि इनका जो ड्यू पेमेंट था, वो 3 महीने से उनको पेमेंट नहीं मिला था। साथ ही साथ खाने की समस्या हो रही थी और इनका जो कॉन्ट्रैक्टर के थ्रू जो गए थे, वो उनका पासपोर्ट इसका जब्त करके रखा हुआ था और वो इंडिया वापस चला आया था, ठीक है। तो इन सारे विषयों पे काम कर रहे थे। इन्होंने मंत्री जी से गुहार लगाई थी और माननीय श्रम मंत्री भोक्ता जी के द्वारा हमें ये केस असाइन हुआ था 16 जनवरी को और 16 जनवरी से ही हमने इन मजदूरों से हम लोग संपर्क स्थापित किए। 17 तारीख को हम लोग ने इंडियन एम्बेसी माली के साथ संपर्क स्थापित किया और साथ ही साथ कंपनी और इन मजदूरों के बीच एक समझौता के तहत 18 तारीख को एम्बेसी में इनको बुलाया गया था, जिनके द्वारा एक समझौता पत्र तैयार किया गया और साथ ही साथ इनका कुल 33 है। ये हजारीबाग और गिरिडीह जिले के हैं, जिसमें से पहला बैच छः मजदूरों का वो आ चुका है और बाकी नेक्स्ट बैच में आएंगे। 6 तारीख को दूसरा बैच आ रहा है। ᱤᱱᱟᱹ ᱛᱟᱭᱚᱢ ᱱᱤᱭᱟᱹ ᱪᱟᱸᱫᱳ ᱨᱮᱭᱟᱜ 16 ᱛᱟᱹᱨᱤᱠᱷ ᱦᱤᱞᱳᱜ ᱱᱩᱠᱩ ᱥᱳᱥᱟᱞ ᱢᱤᱰᱤᱭᱟ ᱨᱮ ᱟᱠᱚ ᱵᱟᱧᱪᱟᱣ ᱞᱟᱹᱜᱤᱫ ᱛᱮ ᱢᱤᱫ ᱵᱷᱤᱰᱤᱭᱳ ᱠᱚ ᱯᱳᱥᱴ ᱞᱮᱫᱟ ᱟᱨ ᱚᱱᱟ ᱦᱚᱛᱮᱡ ᱛᱮᱜᱮ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱴᱷᱮᱱ ᱠᱚ ᱱᱮᱦᱚᱨ ᱞᱮᱱᱟ᱾ ᱥᱟᱣᱩᱛᱷ ᱟᱯᱷᱨᱤᱠᱟ ᱨᱮ ᱟᱴᱚᱠ ᱟᱠᱟᱱ 33 ᱜᱚᱴᱟᱝ ᱠᱟᱹᱢᱤ ᱡᱚᱝ ᱦᱚᱲ ᱢᱩᱫᱽᱨᱮ ᱛᱩᱨᱩᱭ ᱜᱚᱴᱟᱝ ᱱᱤᱛ ᱠᱚ ᱟᱹᱜᱩ ᱠᱮᱫ ᱠᱚᱣᱟ ᱡᱷᱟᱲᱠᱷᱚᱸᱰ ᱯᱚᱱᱚᱛ ᱨᱮ᱾ ᱨᱟᱸᱪᱤ ᱮᱭᱟᱨᱯᱳᱨᱴ ᱨᱮ ᱩᱱᱠᱩ ᱠᱟᱹᱢᱤ ᱡᱚᱝ ᱦᱚᱲ ᱠᱚ ᱵᱤᱵᱷᱟᱜᱽ ᱨᱮᱱ ᱟᱹᱢᱟᱹᱞᱤᱭᱟᱹ ᱠᱚ ᱵᱟᱦᱟ ᱢᱟᱞᱟ ᱮᱢ ᱠᱟᱛᱮ ᱫᱟᱨᱟᱢ ᱠᱮᱫ ᱠᱚᱣᱟ ᱠᱚ᱾ ᱡᱟᱦᱟᱸᱭ ᱛᱩᱨᱩᱭ ᱜᱚᱴᱟᱝ ᱠᱟᱹᱢᱤ ᱡᱚᱝ ᱠᱚ ᱦᱮᱡ ᱠᱟᱱᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱪᱷᱮᱫᱤᱞᱟᱞ ᱢᱟᱦᱟᱛᱚ, ᱥᱚᱱᱛᱳᱥ ᱢᱟᱦᱟᱛᱚ, ᱞᱟᱞᱢᱟᱱᱤ ᱢᱟᱦᱟᱛᱚ, ᱤᱱᱫᱨᱚᱫᱮᱵ ᱴᱷᱟᱠᱩᱨ, ᱞᱳᱠᱱᱟᱛᱷ ᱢᱟᱦᱟᱛᱚ, ᱤᱱᱫᱨᱚᱫᱮᱵ ᱯᱨᱚᱥᱟᱫᱽ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾